ᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱵᱤᱥᱮᱥ ᱠᱤᱪᱷᱩ ᱫᱚ ᱵᱟᱹᱧ ᱞᱟᱹᱭ ᱛᱟᱵᱚᱱᱟ᱾ ᱱᱚᱜᱼᱚᱭ ᱧᱮᱞᱮᱫ ᱜᱮᱭᱟ ᱯᱮ, ᱢᱤᱫᱴᱮᱱ ᱱᱟᱣᱟ ᱜᱤᱴᱟᱨ ᱦᱟᱛᱟᱣ ᱦᱩᱭ ᱠᱟᱱᱟ᱾ ᱟᱫᱚ ᱱᱤᱭᱟᱹ ᱜᱤᱴᱟᱨ ᱦᱟᱛᱟᱣ ᱨᱮᱱᱟᱜ ᱩᱫᱽᱫᱮᱥᱥᱚ ᱫᱚ ᱪᱮᱫ ᱦᱩᱭᱩᱜ ᱠᱟᱱᱟ? ᱢᱟᱱᱮ, ᱱᱤᱭᱟᱹ ᱜᱤᱴᱟᱨ ᱫᱚ ᱠᱷᱩᱵ ᱦᱟᱞᱠᱟ ᱡᱤᱱᱤᱥ ᱠᱟᱱᱟ᱾ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱟᱹᱰᱤ ᱥᱚᱦᱚᱡᱽ ᱛᱮ, ᱟᱹᱰᱤ ᱟᱞᱜᱟ ᱛᱮᱢ ᱠᱮᱨᱤ ᱫᱟᱲᱮᱭᱟᱜᱼᱟ, ᱥᱮᱢ ᱤᱫᱤ ᱫᱟᱲᱮᱭᱟᱜᱼᱟ, ᱡᱟᱦᱟᱸ ᱴᱷᱮᱡ ᱫᱩᱲᱩᱵ ᱠᱟᱛᱮᱢ ᱵᱟᱡᱟᱣ ᱫᱟᱲᱮᱭᱟᱜᱼᱟ᱾ ᱱᱤᱭᱟᱹ ᱢᱤᱫᱴᱮᱱ ᱥᱩᱵᱤᱫᱷᱟ ᱢᱮᱱᱟᱜᱼᱟ᱾ ᱚᱱᱟ ᱠᱷᱟᱹᱛᱤᱨ ᱛᱮ ᱱᱤᱭᱟᱹ ᱜᱤᱴᱟᱨ ᱫᱚ ᱦᱟᱛᱟᱣ ᱦᱩᱭ ᱠᱟᱱᱟ᱾ ᱱᱤᱭᱟᱹ ᱜᱤᱴᱟᱨ ᱫᱚ ᱪᱮᱫ ᱦᱩᱭᱩᱜ ᱠᱟᱱᱟ, ᱥᱮᱬᱟ ᱦᱩᱭᱩᱜ ᱠᱟᱱᱟ᱾ ᱛᱚ ᱡᱟᱦᱟᱸᱭ ᱠᱚ ᱵᱚᱭᱦᱟ ᱢᱤᱥᱤ ᱥᱮ ᱱᱤᱭᱟᱹ ᱡᱩᱫᱤ ᱜᱤᱴᱟᱨ ᱯᱮ ᱥᱮᱬᱟᱭᱟ ᱚᱯᱷᱞᱟᱭᱤᱱ ᱛᱮ, ᱛᱚ ᱢᱤᱫᱴᱮᱡ ᱜᱩᱨᱩᱡᱤ ᱥᱮ ᱢᱟᱥᱴᱟᱨᱟᱜ ᱰᱤᱥᱠᱨᱤᱯᱥᱚᱱ ᱨᱮ ᱱᱟᱢᱵᱟᱨ ᱮᱢ ᱦᱩᱭ ᱠᱟᱱᱟ᱾ ᱟᱯᱮ ᱚᱸᱰᱮ ᱪᱟᱞᱟᱣ ᱠᱟᱛᱮ, ᱯᱷᱳᱱ ᱠᱟᱛᱮ ᱯᱮ ᱠᱩᱞᱤ ᱫᱟᱲᱮᱣᱟᱭᱟ, ᱚᱸᱰᱮ ᱯᱮ ᱪᱮᱫ ᱫᱟᱲᱮᱭᱟᱜᱼᱟ᱾ ᱤᱧ ᱦᱚᱸ ᱱᱚᱜᱼᱚᱭ ᱦᱟᱞᱮ ᱦᱟᱞᱮᱧ ᱪᱮᱫ ᱮᱜᱼᱟ᱾ ᱡᱟᱦᱟᱸᱭ ᱠᱚ ᱵᱚᱭᱦᱟ ᱢᱤᱥᱤ ᱱᱤᱭᱟᱹ ᱜᱤᱴᱟᱨ ᱪᱮᱢᱮᱫ ᱥᱟᱱᱟᱭᱮᱫ ᱵᱚᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱰᱤᱥᱠᱨᱤᱯᱥᱚᱱ ᱨᱮ ᱩᱱᱤ ᱜᱩᱨᱩᱡᱤ ᱥᱮ ᱢᱟᱥᱴᱟᱨᱟᱜ ᱱᱟᱢᱵᱟᱨ ᱥᱮ ᱦᱳᱣᱟᱴᱥᱮᱯ ᱱᱟᱢᱵᱟᱨ ᱥᱮᱭᱟᱨ ᱦᱩᱭᱱᱟ᱾ ᱩᱱᱤ ᱥᱟᱶ ᱠᱚᱞ ᱠᱟᱛᱮ ᱯᱮ ᱡᱳᱜᱟᱡᱳᱜᱽ ᱫᱟᱲᱮᱭᱟᱜᱼᱟ, ᱦᱳᱣᱟᱴᱥᱮᱯ ᱠᱟᱛᱮ ᱯᱮ ᱠᱩᱞᱤ ᱫᱟᱲᱮᱣᱟᱭᱟ᱾ ᱱᱤᱭᱟᱹ ᱚᱯᱷᱟᱨ ᱫᱚ ᱮᱠᱮᱱ ᱞᱳᱠᱟᱞ ᱨᱮᱱ ᱵᱟᱹᱵᱩ ᱢᱟᱹᱭ ᱥᱮ ᱵᱚᱭᱦᱟ ᱢᱤᱥᱤ ᱛᱟᱠᱚ ᱞᱟᱹᱜᱤᱫ ᱠᱟᱱ ᱜᱮᱭᱟ, ᱪᱮᱫᱟᱜ ᱥᱮ ᱥᱩᱨ ᱥᱩᱯᱩᱨ ᱛᱟᱦᱮᱱ ᱠᱷᱟᱡ ᱫᱚ ᱡᱳᱜᱟᱡᱳᱜᱽ ᱨᱮ ᱠᱟᱹᱴᱤᱡ ᱥᱩᱵᱤᱫᱷᱟ ᱦᱩᱭᱩᱜᱼᱟ, ᱪᱟᱞᱟᱣ ᱦᱤᱡᱩᱜ ᱨᱮ ᱢᱤᱫᱴᱮᱡ ᱥᱩᱵᱤᱫᱷᱟ ᱦᱮᱱᱟᱜᱼᱟ᱾ ᱚᱱᱟ ᱠᱷᱟᱹᱛᱤᱨ ᱛᱮ ᱱᱤᱭᱟᱹ ᱫᱚ ᱜᱳᱣᱨᱟᱱᱰᱤ, ᱟᱥᱟᱱᱥᱳᱞ, ᱱᱟᱢᱚᱫᱽᱯᱩᱨ, ᱱᱤᱭᱟᱹ ᱪᱤᱛᱨᱚᱧᱡᱚᱱ, ᱰᱟᱵᱩᱨᱢᱳᱲ ᱮᱞᱟᱠᱟ ᱨᱮᱱ ᱵᱟᱹᱵᱩ ᱢᱟᱹᱭ ᱡᱩᱫᱤ ᱠᱚ ᱦᱤᱡᱩᱜᱼᱟ ᱥᱮ ᱵᱚᱭᱦᱟ ᱢᱤᱥᱤ ᱡᱩᱫᱤ ᱠᱚ ᱦᱩᱭᱩᱜᱼᱟ, ᱛᱟᱦᱚᱞᱮ ᱠᱷᱟᱡ ᱫᱚ ᱡᱳᱜᱟᱡᱳᱜᱽ ᱥᱮ ᱪᱟᱞᱟᱣ ᱦᱤᱡᱩᱜ ᱨᱮ ᱥᱩᱵᱤᱫᱷᱟ ᱦᱮᱱᱟᱜ ᱛᱟᱠᱚᱣᱟ᱾ ᱛᱚ ᱱᱩᱠᱩ ᱞᱟᱹᱜᱤᱫ ᱠᱟᱱ ᱜᱮᱭᱟ, ᱥᱟᱺᱜᱤᱧ ᱥᱟᱺᱜᱤᱧ ᱨᱮᱱ ᱫᱚ ᱦᱮᱡ ᱨᱮ ᱚᱥᱩᱵᱤᱫᱷᱟ ᱥᱮ ᱟᱱᱟᱴ ᱢᱮᱱᱟᱜᱼᱟ᱾ ᱚᱱᱟ ᱠᱷᱟᱹᱛᱤᱨ ᱛᱮ ᱱᱤᱭᱟᱹ ᱞᱳᱠᱟᱞ ᱨᱮᱱ ᱜᱤᱫᱽᱨᱟᱹ ᱡᱩᱫᱤ ᱠᱚ ᱛᱟᱦᱮᱱᱟ, ᱛᱟᱦᱚᱞᱮ ᱯᱮ ᱜᱤᱴᱟᱨ ᱯᱮ ᱪᱮᱫ ᱫᱟᱲᱮᱭᱟᱜᱼᱟ᱾ ᱰᱤᱥᱠᱨᱤᱯᱥᱚᱱ ᱨᱮ ᱩᱱᱤᱭᱟᱜ ᱱᱟᱢᱵᱟᱨ ᱟᱨ ᱦᱳᱣᱟᱴᱥᱮᱯ ᱱᱟᱢᱵᱟᱨ ᱥᱮᱭᱟᱨ ᱦᱩᱭᱱᱟ᱾ ᱛᱟᱦᱚᱞᱮ ᱞᱚᱜᱚᱱ ᱚᱱᱟ ᱪᱟᱞᱟᱣ ᱠᱟᱛᱮ ᱡᱩᱫᱤ ᱡᱟᱦᱟᱸᱭ ᱠᱚᱣᱟᱜ ᱤᱪᱪᱷᱟᱹ ᱦᱮᱱᱟᱜ ᱛᱟᱠᱚᱣᱟ, ᱠᱚᱞ ᱠᱟᱛᱮ ᱯᱮ ᱠᱩᱞᱤ ᱫᱟᱲᱮᱣᱟᱭᱟ᱾ ᱢᱟ ᱛᱟᱦᱚᱞᱮ ᱛᱮᱦᱮᱧ ᱫᱚ ᱱᱚᱝᱠᱟ ᱜᱮ᱾ ᱱᱤᱭᱟᱹ ᱜᱚᱱᱚᱝᱟᱱ ᱠᱟᱛᱷᱟ ᱜᱮ ᱞᱟᱹᱭ ᱨᱮᱱᱟᱜ ᱛᱟᱦᱮᱸ ᱠᱟᱱ ᱛᱤᱧᱟᱹ, ᱚᱱᱟᱛᱮ ᱱᱤᱭᱟᱹ ᱫᱚᱧ ᱞᱟᱹᱭ ᱠᱮᱫᱟ᱾ ᱢᱟ ᱛᱟᱦᱞᱮ ᱡᱚᱛᱚ ᱠᱚᱜᱮ ᱱᱟᱯᱟᱭ ᱛᱮ ᱥᱩᱠ ᱛᱮ ᱥᱟᱶᱟᱨ ᱛᱮ ᱛᱟᱦᱮᱱ ᱛᱟᱵᱚᱱ ᱯᱮ᱾ ᱟᱨᱚ ᱫᱟᱨᱟᱭ ᱠᱟᱱ ᱟᱠᱷᱲᱟ ᱨᱮ ᱵᱚᱱ ᱧᱟᱯᱟᱢᱟ᱾ ᱢᱟ ᱤᱧ ᱯᱟᱦᱴᱟ ᱠᱷᱚᱱ ᱡᱚᱦᱟᱨ᱾